ᱛᱚ ᱡᱚᱦᱟᱨ ᱜᱮ ᱥᱟᱱᱟᱢ ᱠᱚᱜᱮ, ᱟᱥᱚᱧ ᱡᱚᱛᱚ ᱜᱮᱯᱮ ᱱᱟᱯᱟᱭ ᱜᱮ ᱛᱟᱵᱚᱱᱟ᱾ ᱛᱚ ᱛᱤᱦᱤᱧ ᱢᱤᱫᱴᱤᱡ ᱪᱮᱱᱮᱞ ᱨᱮᱭᱟᱜ ᱟᱨᱱᱤᱝ ᱥᱚᱢᱵᱚᱱᱫᱷᱮ ᱵᱚᱱ ᱵᱟᱲᱟᱭᱟ᱾ ᱪᱮᱱᱮᱞ ᱨᱮᱱᱟᱜ ᱧᱩᱛᱩᱢ ᱦᱩᱭᱩᱜ ᱠᱟᱱᱟ, ᱯᱳᱭᱞᱳ ᱨᱮᱜᱮ ᱥᱳᱜ ᱠᱟᱱᱟ᱾ ᱛᱚ ᱱᱚᱣᱟ ᱫᱚ ᱟᱭᱟᱜ ᱰᱤᱥᱠᱨᱤᱯᱥᱚᱱ ᱞᱤᱝᱠ ᱠᱟᱱᱟ, ᱟᱨ ᱰᱤᱥᱠᱨᱤᱯᱥᱚᱱ ᱠᱟᱱᱟ, ᱟᱨ ᱱᱚᱣᱟ ᱫᱚ ᱟᱭᱟᱜ ᱤᱭᱩᱴᱩᱵᱽ ᱪᱮᱱᱮᱞ ᱨᱮᱭᱟᱜ ᱞᱤᱝᱠ᱾ ᱛᱚ ᱪᱮᱱᱮᱞ ᱵᱟᱜᱟᱨᱟ ᱪᱮᱫ ᱠᱚ ᱮᱢ ᱠᱮᱫᱟ, ᱚᱱᱟ ᱠᱟᱹᱴᱤᱡ ᱧᱮᱞ ᱦᱩᱭ ᱞᱮᱱ ᱜᱮ᱾ ᱛᱚ ᱱᱤᱭᱟᱹ ᱦᱩᱭᱩᱜ ᱠᱟᱱᱟ ᱟᱭᱟᱜ ᱤᱭᱩᱴᱩᱵᱽ ᱪᱮᱱᱮᱞ ᱨᱮ ᱤᱭᱩᱴᱩᱵᱽ ᱵᱷᱤᱰᱤᱭᱳᱥ ᱠᱚ ᱠᱟᱱᱟ᱾ ᱵᱷᱤᱰᱤᱭᱳᱥ ᱠᱚᱯᱮ ᱧᱮᱞ ᱫᱟᱲᱮᱭᱟᱜ ᱠᱟᱱᱟ, ᱥᱤᱨᱯ ᱦᱟᱛᱮᱨ ᱞᱮᱠᱟ, ᱢᱟᱱᱮ ᱰᱤᱡᱟᱭᱤᱱ 3D, ᱢᱟᱱᱮ ᱦᱟᱛᱮᱨ ᱞᱮᱠᱟ ᱠᱟᱱ ᱛᱟᱭᱟ᱾ ᱛᱚ ᱪᱮᱫᱠᱟ ᱦᱟᱛᱮᱨ ᱞᱮᱠᱷᱟᱣ ᱠᱟᱫᱟ, ᱚᱱᱟ ᱨᱮᱭᱟᱜ ᱵᱷᱤᱰᱤᱭᱳᱥ ᱠᱟᱱ ᱛᱟᱭᱟ᱾ ᱟᱹᱰᱤ ᱩᱛᱟᱹᱨ, ᱢᱟᱱᱮ 89 ᱵᱷᱤᱰᱤᱭᱳᱥ ᱮ ᱟᱯᱞᱳᱰ ᱠᱟᱫᱟ᱾ ᱧᱮᱞ ᱯᱮ, ᱪᱮᱱᱮᱞ ᱧᱩᱛᱩᱢ ᱦᱩᱭᱩᱜ ᱠᱟᱱᱟ ᱯᱨᱚᱫᱤᱯ ᱳ, ᱟᱨ ᱥᱟᱵᱥᱠᱨᱟᱭᱵᱟᱨ ᱧᱮᱞ ᱯᱮ 1.01 M ᱠᱟᱱ ᱛᱟᱭᱟ ᱟᱨᱠᱤ᱾ ᱥᱟᱵᱥᱠᱨᱟᱭᱵᱟᱨ ᱧᱮᱞ ᱛᱟᱯᱮ, ᱥᱚᱨᱴ ᱦᱚᱸ ᱥᱤᱨᱯ ᱤᱱᱟᱹᱜᱮ, ᱢᱟᱱᱮ ᱟᱭᱟᱜ ᱡᱟᱦᱟᱸ ᱴᱮᱞᱮᱱᱴ ᱤᱱᱟᱹ ᱛᱮᱜᱮ ᱩᱱᱤ ᱪᱮᱱᱮᱞ ᱮ ᱠᱨᱤᱭᱮᱴ ᱠᱮᱫᱟᱭ, ᱤᱱᱟᱹ ᱛᱮᱜᱮ ᱪᱮᱱᱮᱞ ᱠᱨᱤᱭᱮᱴ ᱠᱮᱫᱟᱭ, ᱥᱚᱨᱴ ᱨᱮᱦᱚᱸ ᱤᱱᱟᱹᱜᱮ᱾ ᱛᱟᱦᱞᱮ ᱵᱩᱡᱽ ᱫᱟᱲᱮᱭᱟᱜ ᱠᱟᱱᱟ ᱯᱮ, ᱮᱠᱫᱚᱢ ᱦᱟᱛᱮᱨ ᱞᱮᱠᱷᱟ, ᱵᱷᱟᱞᱮ ᱴᱷᱤᱠ ᱛᱮ ᱦᱟᱛᱮᱨ ᱞᱮᱠᱷᱟ ᱫᱟᱲᱮᱭᱟᱜᱼᱟ, ᱚᱱᱟ ᱨᱮᱭᱟᱜ ᱵᱷᱤᱰᱤᱭᱳᱥ ᱮ ᱵᱮᱱᱟᱣ ᱫᱟᱭ᱾ ᱟᱨ ᱚᱱᱟ ᱨᱮᱭᱟᱜ ᱪᱮᱱᱮᱞ, ᱢᱟᱱᱮ ᱪᱮᱱᱮᱞ ᱨᱮ, ᱤᱭᱩᱴᱩᱵᱽ ᱪᱮᱱᱮᱞ ᱨᱮ ᱵᱮᱱᱟᱣ ᱠᱟᱛᱮ ᱚᱸᱰᱮ ᱟᱯᱞᱳᱰ ᱫᱟᱭ᱾ ᱟᱨ ᱵᱩᱡᱽ ᱫᱟᱲᱮᱭᱟᱜ ᱠᱟᱱᱟ ᱛᱚ, ᱱᱩᱭ ᱜᱚᱢᱠᱮ ᱛᱤᱱᱟᱹᱜ ᱜᱟᱱ ᱱᱚᱣᱟ ᱵᱷᱤᱰᱤᱭᱳᱥ ᱠᱷᱚᱱ ᱟᱨᱱᱤᱝ ᱠᱟᱫᱟᱭ, ᱢᱟᱱᱮ ᱛᱤᱱᱟᱹᱜ ᱜᱟᱱ ᱟᱨᱱᱤᱝ ᱫᱟᱲᱮᱭᱟᱜᱼᱟ, ᱥᱳᱥᱟᱞ ᱥᱟᱭᱤᱴ ᱨᱮ ᱛᱤᱱᱟᱹᱜ ᱜᱟᱱᱮ ᱩᱫᱩᱜ ᱫᱟᱭ, ᱥᱤᱨᱯ ᱚᱱᱟᱜᱤᱧ ᱞᱟᱹᱭ ᱟᱯᱮᱭᱟ᱾ ᱚᱱᱟ ᱠᱷᱚᱱ ᱵᱮᱥᱤᱨ ᱵᱷᱟᱜᱽ ᱯᱟᱨᱥᱚᱱᱟᱞ ᱵᱷᱟᱵᱽ ᱛᱮᱫᱚ ᱵᱟᱹᱧ ᱞᱟᱹᱭ ᱟᱯᱮᱭᱟ᱾ ᱠᱟᱨᱚᱱ ᱦᱩᱭᱩᱜ ᱠᱟᱱᱟ, ᱯᱟᱨᱥᱚᱱᱟᱞ ᱵᱷᱟᱵᱽ ᱛᱮ ᱤᱧ ᱫᱚ ᱩᱱᱤ ᱴᱷᱮᱱ ᱪᱟᱞᱟᱣ ᱠᱟᱛᱮ ᱠᱤᱝᱵᱟ ᱵᱟᱝ ᱪᱟᱞᱟᱣ ᱠᱟᱛᱮ ᱵᱟᱹᱧ ᱠᱩᱞᱤ ᱜᱮᱭᱟ ᱡᱮ ᱛᱤᱱᱟᱹᱜ ᱜᱟᱱᱮᱢ ᱤᱱᱠᱟᱢ ᱠᱮᱫᱟ᱾ ᱱᱚᱣᱟ ᱫᱚ ᱥᱤᱨᱯ ᱥᱳᱥᱟᱞ ᱥᱟᱭᱤᱴ ᱨᱮ ᱡᱟ ᱩᱫᱩᱜ ᱫᱟᱭ ᱚᱱᱟᱜᱮ ᱩᱫᱩᱜ ᱟᱯᱮ ᱠᱟᱱᱟ᱾ ᱛᱚ ᱪᱮᱱᱮᱞ ᱨᱮ ᱦᱮᱡ ᱠᱟᱱᱟ, ᱛᱚ ᱰᱤᱥᱠᱨᱤᱯᱥᱚᱱ ᱨᱮ ᱦᱮᱡ ᱠᱟᱱᱟ, ᱟᱨ ᱡᱟᱦᱟᱸ ᱞᱤᱝᱠ ᱠᱟᱱᱟ ᱚᱱᱟᱧ ᱠᱚᱯᱤ ᱠᱮᱫᱟ, ᱚᱱᱟᱧ ᱠᱚᱯᱤ ᱞᱮᱜᱮ᱾ ᱛᱚ ᱠᱚᱯᱤ ᱥᱟᱹᱛ ᱠᱤᱫᱟᱹᱧ᱾ ᱠᱚᱯᱤ ᱥᱟᱹᱛ ᱠᱟᱛᱮ ᱚᱱᱟ ᱟᱨ ᱢᱤᱫᱴᱟᱝ ᱥᱟᱭᱤᱴ ᱨᱤᱧ ᱤᱫᱤᱭᱟ, ᱡᱟᱦᱟᱸ ᱢᱤᱫᱴᱟᱝ ᱠᱨᱳᱢ ᱵᱨᱟᱣᱡᱟᱨ ᱤᱧ ᱳᱯᱮᱱᱟ, ᱪᱮᱫᱟᱜ ᱥᱮ ᱵᱨᱟᱣᱡᱟᱨ ᱜᱮ ᱱᱤᱛᱚᱜ ᱫᱚ ᱳᱯᱮᱱ ᱞᱟᱜᱟᱣ ᱤᱧᱟ, ᱥᱮ ᱱᱤᱛᱚᱜ ᱫᱚ ᱵᱨᱟᱣᱡᱟᱨ ᱨᱮᱭᱟᱜ ᱜᱮ ᱠᱷᱮᱞ ᱠᱟᱱᱟ᱾ ᱛᱚ ᱱᱚᱰᱮ ᱵᱨᱟᱣᱡᱟᱨ ᱢᱤᱫᱴᱟᱝ ᱳᱭᱮᱵᱥᱟᱭᱤᱴ ᱤᱧ ᱥᱟᱨᱪᱟ, ᱡᱟᱦᱟᱸ ᱳᱭᱮᱵᱥᱟᱭᱤᱴ ᱧᱩᱛᱩᱢ ᱦᱩᱭᱩᱜ ᱠᱟᱱᱟ ᱥᱳᱥᱟᱞ ᱵᱞᱮᱰ᱾ ᱛᱚ socialblade.com᱾ ᱛᱚ ᱱᱚᱣᱟ ᱳᱭᱮᱵᱥᱟᱭᱤᱴ ᱨᱮᱭᱟᱜ, ᱳᱭᱮᱵᱥᱟᱭᱤᱴ ᱫᱚ ᱦᱩᱭᱩᱜ ᱠᱟᱱᱟ ᱡᱟᱦᱟᱸᱭ ᱜᱮ ᱚᱱᱞᱟᱭᱤᱱ ᱥᱟᱭᱤᱴ ᱨᱮ ᱡᱩᱫᱤ ᱟᱨᱱᱤᱝ ᱟᱭ, ᱤᱭᱩᱴᱩᱵᱽ ᱦᱩᱭᱩᱜ, ᱯᱷᱮᱥᱵᱩᱠ ᱦᱩᱭᱩᱜ, ᱡᱟᱦᱟᱱᱟᱜ ᱜᱮ ᱦᱩᱭᱩᱜ, ᱩᱱᱤ ᱱᱚᱰᱮ ᱟᱭᱟᱜ ᱟᱨᱱᱤᱝ ᱮ ᱥᱳᱭᱟ᱾ ᱥᱤᱨᱯ ᱩᱱᱤᱭᱟᱜ ᱞᱤᱝᱠ ᱠᱚᱯᱤ ᱢᱮ ᱟᱨ ᱚᱸᱰᱮ ᱥᱟᱨᱪ ᱵᱟᱨ ᱨᱮ ᱚᱸᱰᱮ ᱯᱮᱥᱴ ᱜᱚᱫ ᱠᱟᱜ ᱢᱮ, ᱱᱤᱦᱟᱹᱛ ᱜᱮ ᱩᱫᱩᱜᱟ᱾ ᱛᱟᱦᱞᱮ ᱱᱩᱭ ᱯᱮᱥᱴ ᱞᱮᱛᱟᱭ ᱜᱮ, ᱯᱮᱥᱴ ᱠᱟᱜ ᱛᱟᱭ, ᱛᱟᱨᱯᱚᱨᱮ ᱱᱩᱭ ᱥᱟᱨᱪ ᱞᱮᱛᱟᱭ ᱜᱮ᱾ ᱛᱚ ᱥᱟᱨᱪ ᱠᱟᱛᱮ ᱟᱭᱟᱜ ᱡᱟᱦᱟᱸ ᱛᱤᱱᱟᱹᱜ ᱰᱤᱴᱮᱞᱥ ᱡᱚᱛᱚᱭ ᱥᱳ ᱮᱫᱟ᱾ ᱧᱮᱞ ᱯᱮ, ᱟᱭᱟᱜ ᱪᱮᱱᱮᱞ ᱨᱮᱭᱟᱜ ᱯᱷᱳᱴᱳᱥ ᱠᱚᱯᱮ ᱧᱟᱢ ᱮᱫᱟ, ᱟᱭᱟᱜ ᱪᱮᱫ ᱠᱮᱴᱟᱜᱚᱨᱤ ᱠᱟᱱ ᱛᱟᱭᱟ ᱪᱮᱱᱮᱞ ᱨᱮᱭᱟᱜ, ᱚᱠᱟ ᱫᱮᱥ ᱨᱮᱭᱟᱜ ᱠᱟᱱ ᱛᱟᱭᱟ, ᱟᱨ ᱚᱱᱟ ᱫᱮᱥ ᱨᱮ ᱛᱤᱱᱟᱹᱜ ᱱᱚᱢᱵᱚᱨ ᱠᱟᱱᱟᱭ ᱚᱱᱟ ᱦᱚᱸ ᱥᱳ ᱮᱫᱟᱭ, ᱟᱨ ᱛᱤᱱᱟᱹᱜ ᱜᱟᱱ ᱥᱟᱵᱥᱠᱨᱟᱭᱵᱟᱨ ᱦᱮᱱᱟᱜ ᱠᱚᱛᱟᱭᱟ, ᱟᱨ ᱢᱟᱱᱮ ᱠᱚᱱᱴᱮᱱᱴ ᱪᱮᱫ ᱠᱟᱱᱟ, ᱢᱟᱱᱮ ᱪᱮᱫ ᱠᱚᱱᱴᱮᱱᱴ ᱮ ᱵᱮᱱᱟᱣᱟ, ᱮᱰᱩᱠᱮᱥᱚᱱ ᱠᱚᱱᱴᱮᱱᱴ, ᱟᱨ ᱛᱤᱱᱟᱹᱜ ᱨᱮᱝᱠ ᱨᱮ ᱢᱮᱱᱟᱭᱟ, ᱡᱚᱛᱚ ᱠᱤᱪᱷᱩ ᱩᱫᱩᱜᱟ, ᱛᱤᱱᱟᱹᱜ ᱜᱟᱱ ᱥᱟᱵᱥᱠᱨᱟᱭᱵᱟᱨ ᱢᱮᱱᱟᱜ ᱠᱚᱛᱟᱭᱟ, ᱡᱚᱛᱚ ᱠᱤᱪᱷᱩ ᱩᱫᱩᱜᱟᱭ᱾ ᱢᱟᱱᱮ ᱡᱚᱛᱚ ᱫᱤᱠ ᱫᱤᱭᱮ, ᱮᱰᱩᱠᱮᱥᱚᱱ ᱨᱮᱝᱠ ᱛᱤᱱᱟᱹᱜ ᱢᱮᱱᱟᱜ ᱛᱟᱭᱟ, ᱮᱰᱩᱠᱮᱥᱚᱱ ᱡᱟᱦᱟᱸ ᱠᱮᱴᱟᱜᱚᱨᱤ ᱫᱤᱠ ᱫᱤᱭᱮ, ᱟᱨ ᱟᱭᱟᱜ ᱠᱟᱱᱴᱨᱤ ᱫᱤᱠ ᱫᱤᱭᱮ ᱨᱮᱝᱠ, ᱚᱱᱟ ᱠᱚ ᱩᱫᱩᱜ ᱠᱟᱫᱟ᱾ ᱟᱨ ᱯᱚᱨᱮ ᱦᱩᱭᱩᱜ ᱠᱟᱱᱟ, ᱚᱱᱟ ᱠᱤᱱ ᱵᱟᱨᱭᱟ ᱧᱮᱞ ᱯᱮ, ᱮᱠᱫᱚᱢ ᱵᱟᱨᱭᱟ ᱵᱮᱥ ᱴᱷᱤᱠ ᱛᱮ ᱠᱚᱭᱚᱜ ᱯᱮ᱾ ᱧᱮᱞ ᱯᱮ ᱦᱩᱭᱩᱜ ᱠᱟᱱᱟ 674.18 K, ᱱᱚᱣᱟ ᱫᱚ ᱦᱩᱭᱩᱜ ᱠᱟᱱᱟ ᱟᱭᱟᱜ ᱢᱟᱥᱞᱤ, ᱟᱨ 8.1 K ᱠᱷᱚᱱ 129.5 K, ᱱᱚᱣᱟ ᱫᱚ ᱦᱩᱭᱩᱜ ᱠᱟᱱᱟ ᱤᱭᱟᱨᱞᱤ᱾ ᱛᱚ ᱱᱚᱣᱟᱧ ᱜᱩᱜᱩᱞ ᱨᱮ ᱯᱮᱥᱴ ᱠᱟᱛᱮᱧ ᱩᱫᱩᱜ ᱟᱯᱮᱭᱟ ᱡᱮ ᱜᱩᱜᱩᱞ ᱨᱮ ᱛᱤᱱᱟᱹᱜ ᱜᱟᱱ ᱟᱨᱱᱤᱝ ᱮ ᱩᱫᱩᱜᱟᱭ, ᱢᱟᱱᱮ ᱛᱤᱱᱟᱹᱜ ᱜᱟᱱ ᱯᱚᱭᱥᱟᱭ ᱩᱫᱩᱜᱟ᱾ ᱱᱚᱣᱟ ᱫᱚ ᱰᱚᱞᱟᱨ ᱦᱤᱥᱟᱹᱵ ᱠᱟᱱᱟ, ᱰᱚᱞᱟᱨ ᱨᱮᱭᱟᱜ ᱥᱟᱭᱤᱱ ᱯᱮ ᱧᱮᱞ ᱫᱟᱲᱮᱭᱟᱜ ᱠᱟᱱᱟ᱾ ᱛᱚ ᱰᱚᱞᱟᱨ ᱨᱮᱭᱟᱜ, ᱟᱨ K ᱢᱟᱱᱮ ᱫᱚ 1000 ᱠᱟᱱᱟ, ᱚᱱᱟ ᱫᱚᱯᱮ ᱵᱟᱲᱟᱭ ᱜᱮᱭᱟ᱾ K ᱫᱚ 1000 ᱨᱮᱭᱟᱜ ᱪᱤᱱᱦᱟᱹ ᱠᱟᱱᱟ, ᱡᱟᱦᱟᱸ ᱨᱮᱭᱟᱜ ᱯᱷᱩᱞ ᱯᱷᱚᱨᱢ ᱦᱩᱭᱩᱜ ᱠᱟᱱᱟ ᱠᱤᱞᱳ᱾ ᱛᱟᱦᱚᱞᱮ ᱤᱧ ᱟᱨᱚ ᱢᱤᱫᱴᱟᱝ ᱥᱟᱭᱤᱴ ᱨᱤᱧ ᱪᱟᱞᱟᱣ ᱞᱮᱱ ᱜᱮ᱾ ᱱᱤᱛᱚᱜ ᱫᱚ ᱜᱩᱜᱩᱞ ᱨᱮ ᱡᱟᱦᱟᱸ ᱮᱯ ᱥᱟᱭᱤᱴ ᱠᱟᱱᱟ, ᱚᱸᱰᱮᱧ ᱪᱟᱞᱟᱣ ᱞᱮᱱ ᱜᱮ᱾ ᱛᱚ ᱱᱚᱰᱮ ᱤᱧ ᱩᱫᱩᱜᱤᱧ ᱡᱮ ᱚᱱᱟ ᱛᱤᱱᱟᱹᱜ ᱤᱱᱰᱤᱭᱟᱱ ᱨᱩᱯᱤ, ᱢᱟᱱᱮ ᱠᱟᱨᱮᱱᱥᱤ ᱨᱤᱧ ᱠᱚᱱᱵᱷᱟᱨᱴᱟ, ᱛᱤᱱᱟᱹᱜ ᱠᱟᱱᱟ, ᱠᱟᱹᱴᱤᱡ ᱠᱚᱱᱯᱷᱤᱭᱩᱡᱚᱜ ᱠᱟᱹᱱᱟᱹᱧ᱾ 678, ᱦᱳᱭ ᱛᱚ, 678, 78, ᱥᱚᱨᱤ, 678 ᱫᱚ ᱵᱟᱝ, 674 ᱠᱟᱱᱟ᱾ ᱛᱚ ᱰᱚᱞᱟᱨ 674 ᱤᱱ ᱨᱩᱯᱤᱥ, ᱯᱳᱭᱞᱳ ᱨᱮᱜᱮ ᱨᱩᱯᱤᱥ ᱮ ᱩᱫᱩᱜ ᱫᱟᱭ᱾ ᱛᱚ ᱧᱮᱞ ᱦᱩᱭ ᱞᱮᱱ ᱜᱮ, ᱢᱟᱱᱮ ᱱᱚᱣᱟ ᱧᱮᱞ ᱯᱮ, ᱮᱠᱫᱚᱢ ᱧᱮᱞ ᱯᱮ, 55,596.99 ᱴᱟᱠᱟ, ᱱᱚᱣᱟ ᱫᱚ ᱦᱩᱭᱩᱜ ᱠᱟᱱᱟ ᱤᱱᱰᱤᱭᱟᱱ ᱨᱩᱯᱤᱥ ᱩᱫᱩᱜ ᱫᱟᱭ᱾ ᱞᱟᱛᱟᱨ ᱨᱮ ᱧᱮᱞ ᱯᱮ, 674 US, ᱢᱟᱱᱮ ᱤᱭᱩᱱᱟᱭᱴᱮᱰ ᱥᱴᱮᱴᱥ ᱰᱚᱞᱟᱨ, 55,596.99, ᱢᱟᱱᱮ 91 ᱩᱫᱩᱜ ᱫᱟᱭ᱾ ᱛᱚ ᱱᱩᱭ ᱦᱟᱴᱟᱣ ᱞᱮᱜᱮ ᱥᱮ ᱩᱱᱟᱹᱜ ᱠᱷᱚᱱ, ᱢᱟᱱᱮ ᱱᱩᱱᱟᱹᱜ ᱠᱷᱚᱱ 10.8 K ᱯᱚᱨᱡᱚᱱᱛᱚ ᱩᱱᱤ ᱤᱱᱠᱟᱢᱟᱭ᱾ ᱛᱚ 10.8 K ᱨᱮᱭᱟᱜ ᱦᱩᱭᱩᱜ ᱠᱟᱱ ᱛᱟᱢᱟ ᱱᱚᱜᱼᱚᱭ 890.87 ᱯᱚᱭᱥᱟ᱾ ᱱᱚᱣᱟ ᱫᱚ ᱦᱩᱭᱩᱜ ᱠᱟᱱ ᱛᱟᱭᱟ ᱟᱭᱟᱜ ᱢᱟᱱᱛᱷᱞᱤ ᱤᱱᱠᱟᱢ᱾ ᱥᱳᱥᱟᱞ ᱥᱟᱭᱤᱴ ᱨᱮ ᱡᱟᱦᱟᱸᱭ ᱩᱫᱩᱜ ᱫᱟ, ᱚᱱᱟᱧ ᱥᱳᱭ ᱫᱟ᱾ ᱛᱟᱨᱯᱚᱨᱮ ᱦᱩᱭᱩᱜ ᱠᱟᱱᱟ ᱱᱮᱠᱥᱴ, ᱡᱟᱦᱟᱸ ᱤᱭᱟᱨᱞᱤ ᱠᱟᱱᱟ, ᱱᱚᱣᱟ ᱦᱚᱸ ᱠᱟᱹᱴᱤᱡ ᱥᱳᱭ ᱞᱮᱜᱮ᱾ ᱱᱚᱣᱟ ᱫᱚ ᱦᱩᱭᱩᱜ ᱠᱟᱱᱟ 8.1 K ᱠᱷᱚᱱ 129.5 K᱾ ᱛᱚ ᱱᱚᱣᱟ ᱦᱚᱸᱧ ᱪᱟᱞᱟᱣ ᱞᱮᱱᱜᱮ ᱥᱳᱥᱟᱞ ᱥᱟᱭᱤᱴ ᱨᱮ ᱪᱮᱫ ᱩᱫᱩᱜ ᱫᱟᱭ᱾ ᱛᱚ ᱦᱤᱲᱤᱧᱚᱜ ᱠᱟᱱᱟ, ᱛᱚ ᱱᱚᱰᱮᱧ ᱜᱮᱫ ᱞᱮᱜᱮ, ᱧᱮᱞ ᱯᱮ 0.8 ᱜᱤᱧ ᱜᱮᱫ ᱞᱮᱜᱮ᱾ ᱛᱚ ᱱᱚᱰᱮᱧ ᱥᱟᱨᱪ ᱮᱫᱟ 8.1, ᱛᱚ 1 ᱫᱚᱥᱚᱢᱤᱠ ᱧᱮᱞ ᱯᱮ 668.15 ᱦᱤᱡᱩᱜ ᱠᱟᱱᱟ ᱮᱠᱷᱚᱱ ᱩᱱᱟᱹᱜ ᱠᱷᱚᱱ ᱟᱨᱠᱤ᱾ ᱟᱨ ᱢᱤᱫᱴᱮᱡ ᱠᱟᱱᱟ 129.5 ᱜᱮ, ᱛᱚ ᱱᱚᱣᱟ ᱦᱚᱸ ᱠᱟᱹᱴᱤᱡ ᱤᱧ ᱜᱮᱫ ᱞᱮᱜᱮ, ᱛᱚ 129.5 ᱜᱮ ᱟᱨ ᱠᱟᱹᱢᱤ ᱠᱟᱱᱟ 10,682.20 ᱴᱟᱠᱟ ᱤᱱᱠᱟᱢ, ᱚᱱᱟ ᱫᱚ ᱦᱩᱭᱩᱜ ᱠᱟᱱᱟ ᱟᱭᱟᱜ ᱵᱚᱪᱷᱚᱨᱞᱤ ᱤᱱᱠᱟᱢ᱾ ᱛᱟᱦᱚᱞᱮ ᱵᱩᱡᱽ ᱫᱟᱲᱮᱭᱟᱜ ᱠᱟᱱᱟ ᱯᱮ ᱛᱟᱦᱚᱞᱮ ᱟᱡ ᱛᱤᱱᱟᱹᱜ ᱜᱟᱱᱮ ᱤᱱᱠᱟᱢ ᱮᱫᱟ᱾ ᱥᱤᱨᱤᱯ ᱟᱡ ᱦᱟᱛᱮᱨ ᱞᱮᱠᱷᱟ, ᱟᱡ ᱵᱷᱟᱞᱮ ᱦᱟᱛᱮᱨ ᱞᱮᱠᱷᱟ ᱫᱟᱲᱮᱭᱟᱜᱼᱟ, ᱟᱭᱟᱜ ᱡᱟᱦᱟᱸ ᱴᱮᱞᱮᱱᱴ ᱤᱱᱟᱹ ᱦᱚᱛᱮᱡ ᱜᱮ ᱱᱩᱭ ᱞᱟᱦᱟᱜ ᱠᱟᱱᱟᱭ᱾ ᱟᱨ ᱚᱱᱟ ᱨᱮᱜᱮ ᱟᱡ ᱥᱟᱯᱳᱨᱴ ᱮ ᱧᱟᱢ ᱮᱫᱟ᱾ ᱛᱚ ᱚᱱᱟ ᱛᱮᱜᱤᱧ ᱞᱟᱹᱭᱟ, ᱡᱟᱦᱟᱸ ᱛᱤᱱᱟᱹᱜ ᱥᱟᱱᱛᱟᱲ ᱵᱚᱭᱦᱟ ᱠᱚ ᱢᱮᱱᱟᱜ ᱯᱮᱭᱟ, ᱟᱯᱮ ᱡᱩᱫᱤ ᱱᱚᱝᱠᱟᱱᱟᱜ ᱴᱮᱞᱮᱱᱴ ᱢᱮᱱᱟᱜ ᱛᱟᱯᱮᱭᱟ, ᱛᱟᱦᱚᱞᱮ ᱟᱯᱮ ᱦᱚᱸ ᱱᱚᱣᱟ ᱜᱮ ᱪᱮᱱᱮᱞ ᱵᱮᱱᱟᱣ ᱯᱮ, ᱠᱨᱤᱭᱮᱴ ᱯᱮ ᱤᱭᱩᱴᱩᱵᱽ ᱨᱮ, ᱟᱨ ᱵᱷᱤᱰᱤᱭᱳᱥ ᱵᱮᱱᱟᱣ ᱯᱮ ᱟᱨ ᱤᱭᱩᱴᱩᱵᱽ ᱨᱮ ᱟᱯᱞᱳᱰ ᱯᱮ᱾ ᱡᱟᱦᱟᱸᱭ ᱵᱟᱝ ᱡᱟᱦᱟᱸᱭ ᱠᱚ ᱠᱩᱥᱤᱭᱟᱛᱟ ᱯᱮᱭᱟ᱾ ᱟᱨᱚ ᱡᱩᱫᱤ ᱯᱮ ᱞᱟᱹᱭᱟ ᱡᱮ ᱟᱞᱮ ᱵᱷᱤᱰᱤᱭᱳᱥ ᱞᱮ ᱵᱷᱟᱭᱨᱟᱞᱟ ᱪᱤᱠᱟᱹᱛᱮ, ᱛᱚ ᱡᱟᱦᱟᱸ ᱞᱮᱠᱟ ᱯᱮ ᱠᱚᱯᱤᱭᱮᱫᱟ, ᱚᱱᱟ ᱞᱟᱹᱜᱤᱫ ᱛᱮ ᱟᱞᱟᱫᱟ ᱛᱮ ᱵᱷᱤᱰᱤᱭᱳᱥ ᱤᱧ ᱵᱮᱱᱟᱣᱟ᱾ ᱛᱚ ᱥᱚᱨᱴᱠᱟᱴ ᱛᱮ ᱱᱚᱣᱟ ᱜᱤᱧ ᱞᱟᱹᱭᱟ, ᱤᱭᱩᱴᱩᱵᱽ ᱨᱮ ᱯᱷᱟᱥᱴ ᱥᱟᱨᱪ ᱯᱮ, ᱥᱟᱨᱪ ᱟᱯᱮ, ᱢᱟᱱᱮ ᱪᱮᱫ ᱪᱮᱫ ᱢᱟᱱᱮ ᱵᱷᱤᱰᱤᱭᱳᱥ, ᱢᱟᱱᱮ ᱪᱮᱫ ᱪᱮᱫ, ᱚᱱᱟ ᱪᱮᱫ ᱴᱚᱯᱤᱠᱥ ᱨᱮ ᱯᱮ ᱥᱟᱨᱪᱟ, ᱜᱩᱜᱩᱞ ᱨᱮ ᱯᱮ ᱥᱟᱨᱪᱟ, ᱚᱱᱟᱜᱮ ᱰᱤᱥᱠᱨᱤᱯᱥᱚᱱ ᱯᱮ ᱮᱢᱟ, ᱤᱱᱟᱹᱜᱮ ᱵᱷᱤᱰᱤᱭᱳᱥ ᱵᱷᱟᱭᱨᱟᱞ ᱨᱮᱭᱟᱜ ᱪᱟᱱᱥ ᱛᱟᱦᱮᱱ ᱛᱟᱯᱮᱭᱟ᱾